ᱟᱨ ᱦᱚᱨ ᱨᱮ ᱜᱷᱮᱨᱟᱣ ᱯᱮ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱟᱵᱚᱣᱟᱜ ᱱᱚᱣᱟ ᱭᱩᱴᱩᱵ ᱪᱮᱱᱮᱞ ᱥᱤ ᱵᱞᱚᱜ ᱛᱟᱞᱟ ᱨᱮ᱾ ᱛᱚᱵᱮ ᱜᱟᱛᱮ ᱠᱚ, ᱛᱤᱦᱤᱧ ᱫᱚ ᱟᱵᱚ ᱛᱟᱞᱟᱨᱮ ᱢᱤᱫᱴᱮᱱ ᱚᱱᱠᱟᱱ ᱢᱩᱵᱷᱤᱧ ᱟᱹᱜᱩ ᱥᱮᱴᱮᱨ ᱠᱟᱫᱟ᱾ ᱥᱟᱱᱛᱟᱞᱤ ᱤᱱᱰᱟᱥᱴᱨᱤ ᱨᱮ ᱟᱹᱰᱤ ᱫᱤᱱ ᱠᱮ ᱵᱟᱫ ᱟᱵᱚ ᱛᱟᱞᱟᱨᱮ ᱢᱤᱫᱴᱮᱱ ᱢᱩᱵᱷᱤ ᱦᱮᱡ ᱟᱠᱟᱱᱟ᱾ ᱟᱨ ᱚᱱᱟ ᱢᱩᱵᱷᱤ ᱨᱮᱱᱟᱜ ᱧᱩᱛᱩᱢ ᱫᱚ ᱠᱟᱱᱟ ᱡᱤᱛᱠᱟᱹᱨ᱾ ᱦᱤᱡᱩᱜ ᱯᱮ ᱡᱚᱞᱫᱤ ᱟᱨ ᱦᱚᱨ ᱨᱮ ᱜᱷᱮᱨᱟᱣ ᱯᱮ᱾ ᱱᱤᱭᱟᱹ ᱢᱩᱵᱷᱤ ᱨᱮᱱ ᱰᱟᱭᱨᱮᱠᱴᱚᱨ ᱫᱚ ᱦᱩᱭᱩᱜ ᱠᱟᱱᱟ ᱫᱚᱥᱚᱨᱚᱛᱷ ᱦᱟᱸᱥᱫᱟ ᱟᱨ ᱱᱤᱭᱟᱹ ᱨᱮᱱ ᱯᱨᱚᱰᱭᱩᱥᱟᱨ ᱫᱚ ᱦᱩᱭᱩᱜ ᱠᱟᱱᱟ ᱥᱳᱱᱟᱠᱤ ᱦᱮᱢᱵᱨᱚᱢ᱾ ᱟᱨ ᱱᱤᱭᱟᱹ ᱨᱮ ᱨᱟᱭᱴᱟᱨ ᱨᱩᱯ ᱛᱮᱫᱚ ᱵᱚᱱ ᱧᱮᱞᱮᱭᱟ ᱡᱟᱜᱽᱨᱟᱱ ᱦᱟᱸᱥᱫᱟ᱾ ᱱᱤᱭᱟᱹ ᱢᱩᱵᱷᱤ ᱨᱮᱱ ᱠᱳᱨᱤᱭᱳᱜᱨᱟᱯᱷᱟᱨ ᱫᱚ ᱦᱩᱭᱩᱜ ᱠᱟᱱᱟ ᱠᱟᱱᱦᱟᱭᱭᱟ ᱦᱟᱸᱥᱫᱟ᱾ ᱱᱩᱠᱩ ᱠᱚᱣᱟᱜ ᱠᱩᱨᱩᱢᱩᱴᱩ ᱛᱮ ᱟᱨ ᱱᱩᱠᱩ ᱠᱚᱣᱟᱜ ᱥᱟᱵ ᱫᱟᱵ ᱛᱮ ᱟᱹᱰᱤ ᱢᱚᱡᱽ, ᱟᱹᱰᱤ ᱠᱷᱟᱛᱟᱨᱱᱟᱠ, ᱟᱹᱰᱤ ᱞᱟᱡᱚᱣᱟᱵ ᱢᱩᱵᱷᱤ᱾ ᱡᱟᱦᱟᱱᱟᱜ ᱠᱷᱚᱵᱚᱨ ᱠᱚ ᱧᱟᱢ ᱮᱱᱟ ᱥᱮ ᱵᱟᱝ? ᱟᱹᱰᱤ ᱥᱚᱨᱮᱥ ᱩᱭᱦᱟᱹᱨ ᱛᱟᱢ᱾ ᱱᱤᱭᱟᱹ ᱨᱮ ᱚᱠᱟ ᱦᱤᱨᱳ ᱟᱨ ᱦᱤᱨᱳᱭᱤᱱ ᱨᱩᱯ ᱛᱮᱫᱚ ᱠᱤᱱ ᱠᱟᱹᱢᱤ ᱟᱠᱟᱫ ᱟᱵᱚᱨᱮᱱ ᱥᱩᱯᱟᱨ ᱰᱩᱯᱟᱨ ᱦᱤᱨᱳ ᱨᱟᱠᱮᱥ ᱦᱟᱸᱥᱫᱟ ᱟᱨ ᱦᱤᱨᱳᱭᱤᱱ ᱨᱩᱯ ᱨᱮᱫᱚ ᱢᱮᱱᱟᱭᱟ ᱟᱵᱚᱨᱮᱱ ᱴᱤᱱᱟ ᱦᱮᱢᱵᱨᱚᱢ ᱫᱤᱫᱤ᱾ ᱩᱥᱩᱞ ᱵᱩᱨᱩ, ᱥᱚᱠᱚᱲ ᱵᱚᱠᱚᱲ ᱡᱷᱟᱨᱱᱟ, ᱥᱮᱨᱮᱧ ᱟᱞᱟᱝ ᱠᱟᱱᱟ ᱠᱤᱱ ᱛᱟᱦᱟᱨᱮ ᱛᱟᱱᱟᱨᱱᱟ, ᱪᱮᱬᱮ ᱠᱩᱞᱟᱹ ᱫᱩᱞᱟᱹᱲ ᱱᱚᱸᱰᱮ ᱵᱟᱹᱱᱩᱜᱼᱟ ᱢᱟᱱᱟ᱾ ᱱᱩᱠᱤᱱᱟᱜ ᱠᱩᱨᱩᱢᱩᱴᱩ ᱛᱮ ᱱᱤᱭᱟᱹ ᱯᱷᱤᱞᱢ ᱤᱱᱟᱹᱜ ᱞᱟᱡᱚᱣᱟᱵ ᱵᱮᱱᱟᱣ ᱠᱟᱱᱟ᱾ ᱱᱤᱭᱟᱹ ᱯᱷᱤᱞᱢ ᱫᱚ ᱟᱹᱰᱤ ᱨᱳᱢᱟᱱᱴᱤᱠ ᱜᱮᱭᱟ᱾ ᱯᱷᱟᱥᱴ ᱴᱟᱭᱤᱢ ᱠᱚᱭᱚᱜ ᱧᱟᱯᱟᱢ, ᱯᱟᱥᱮᱡ ᱢᱚᱱᱮ ᱦᱟᱹᱞᱩᱭᱮᱱᱟ᱾ ᱟᱢᱟᱜ ᱚᱱᱟ ᱠᱚᱭᱚᱜ ᱛᱮᱜᱮ ᱢᱚᱱᱮ ᱨᱮᱢ ᱪᱷᱟᱯᱟᱭᱮᱱᱟ᱾ ᱢᱮᱱᱠᱷᱟᱱ ᱜᱟᱛᱮ ᱠᱚ, ᱵᱟᱲᱟᱭ ᱡᱚᱝ ᱞᱟᱹᱜᱤᱫ ᱤᱧ ᱞᱟᱹᱭ ᱟᱯᱮᱭᱟ, ᱰᱟᱭᱨᱮᱠᱴᱚᱨᱟᱜ ᱞᱟᱹᱭ ᱚᱱᱩᱥᱟᱨ ᱱᱤᱭᱟᱹ ᱯᱷᱤᱞᱢ ᱨᱮᱱᱟᱜ ᱴᱟᱨᱜᱮᱴ ᱫᱚ ᱛᱟᱦᱮᱸ ᱠᱟᱱᱟ 17 ᱠᱷᱚᱱ 18 ᱫᱤᱱ ᱨᱮ ᱥᱩᱴ ᱠᱚᱢᱯᱞᱤᱴ ᱨᱮᱱᱟᱜ᱾ ᱢᱮᱱᱠᱷᱟᱱ ᱛᱷᱚᱲᱟ ᱫᱤᱱ ᱫᱟᱜ ᱠᱷᱟᱱ ᱛᱮ ᱱᱩᱠᱩᱣᱟᱜ ᱚᱠᱟ ᱥᱩᱴ ᱛᱟᱦᱮᱸ ᱠᱟᱱᱟ ᱚᱱᱟ ᱰᱤᱥᱴᱟᱨᱵ ᱮᱱ ᱛᱟᱠᱚᱣᱟ ᱟᱨ ᱱᱩᱠᱩᱣᱟᱜ ᱥᱩᱴ ᱫᱚ 20 ᱠᱷᱚᱱ 22 ᱫᱤᱱ ᱨᱮᱱᱟᱜ ᱞᱟᱜᱟᱣᱟᱜ ᱠᱚᱣᱟ᱾ ᱦᱟᱞᱟᱝᱠᱤ ᱱᱤᱭᱟᱹ ᱢᱩᱵᱷᱤ ᱨᱮ ᱟᱭᱢᱟ ᱨᱚᱠᱚᱢ ᱡᱟᱭᱜᱟ ᱨᱮᱱᱟᱜ ᱥᱤᱱ ᱠᱚ ᱦᱟᱛᱟᱣ ᱠᱟᱫᱟ᱾ ᱵᱳᱠᱟᱨᱳ, ᱫᱷᱟᱱᱵᱟᱫᱽ, ᱜᱤᱨᱤᱰᱤ, ᱫᱩᱢᱠᱟ ᱥᱟᱹᱦᱤᱛ ᱟᱭᱢᱟ ᱞᱮᱠᱟᱱ ᱡᱟᱭᱜᱟ ᱨᱮᱱᱟᱜ ᱥᱤᱱ ᱠᱚ ᱦᱟᱛᱟᱣ ᱠᱟᱫᱟ ᱱᱤᱭᱟᱹ ᱢᱩᱵᱷᱤ ᱨᱮ᱾ ᱟᱹᱰᱤ ᱢᱚᱡᱽ ᱢᱚᱡᱽ ᱥᱤᱱ ᱱᱤᱭᱟᱹ ᱢᱩᱵᱷᱤ ᱨᱮᱵᱚᱱ ᱧᱮᱞ ᱧᱟᱢ ᱫᱟᱲᱮᱭᱟᱜᱼᱟ᱾ ᱵᱟᱲᱟᱭ ᱡᱚᱝ ᱞᱟᱹᱜᱤᱫ ᱤᱧ ᱞᱟᱹᱭ ᱟᱯᱮᱭᱟ ᱜᱟᱛᱮ ᱠᱚ, ᱱᱤᱭᱟᱹ ᱯᱷᱤᱞᱢ ᱫᱚ ᱢᱤᱫᱴᱮᱱ ᱯᱷᱩᱴᱵᱚᱞ ᱨᱮ ᱟᱫᱷᱟᱨᱤᱛ ᱠᱟᱹᱦᱱᱤ ᱦᱤᱥᱟᱹᱵ ᱛᱮ ᱠᱟᱱᱟ᱾ ᱱᱤᱭᱟᱹ ᱫᱚ ᱡᱟᱦᱟᱱ ᱵᱟᱭᱳᱜᱨᱟᱯᱷᱤ ᱥᱮ ᱡᱟᱦᱟᱸᱭ ᱦᱚᱲᱟᱜ ᱡᱤᱵᱽᱱᱤ ᱨᱮ ᱟᱫᱷᱟᱨᱤᱛ ᱯᱷᱤᱞᱢ ᱫᱚ ᱵᱟᱝ ᱠᱟᱱᱟ᱾ ᱱᱤᱭᱟᱹ ᱫᱚ ᱢᱤᱫᱴᱮᱱ ᱯᱷᱩᱴᱵᱚᱞ ᱨᱮᱱᱟᱜ ᱠᱟᱹᱦᱱᱤ ᱦᱤᱥᱟᱹᱵ ᱛᱮ, ᱡᱮ ᱟᱵᱚ ᱥᱟᱱᱛᱟᱲ ᱥᱚᱢᱟᱡᱽ ᱨᱮ ᱟᱵᱚ ᱥᱟᱱᱛᱟᱲ ᱦᱚᱯᱚᱱ ᱠᱚ ᱟᱹᱰᱤ ᱡᱟᱹᱥᱛᱤ ᱯᱷᱩᱴᱵᱚᱞ ᱵᱚᱱ ᱫᱩᱞᱟᱹᱲᱟᱜᱼᱟ᱾ ᱯᱷᱩᱴᱵᱚᱞ ᱧᱮᱞ ᱠᱷᱟᱹᱛᱤᱨ ᱛᱮ ᱟᱵᱚ ᱫᱚ ᱨᱮᱸᱜᱮᱡ ᱛᱮᱛᱟᱝ, ᱦᱚᱭ ᱞᱚᱞᱚ, ᱨᱮᱭᱟᱲ ᱨᱟᱵᱟᱝ ᱥᱟᱱᱟᱢᱟᱜ ᱵᱚᱱ ᱥᱟᱦᱟᱣ ᱫᱟᱲᱮᱭᱟᱜᱼᱟ᱾ ᱢᱟᱭᱟᱢ ᱞᱚᱞᱚ ᱜᱮᱛᱟ ᱵᱚᱱᱟ ᱯᱷᱩᱴᱵᱚᱞ ᱨᱮ ᱞᱟᱹᱜᱤᱫ᱾ ᱛᱚ ᱚᱱᱟ ᱠᱟᱛᱷᱟ ᱜᱮ ᱫᱷᱮᱭᱟᱱ ᱨᱮ ᱫᱚᱦᱚᱭ ᱛᱩᱞᱩᱡ ᱟᱵᱚᱨᱮᱱ ᱱᱩᱠᱩ ᱰᱟᱭᱨᱮᱠᱴᱚᱨ, ᱯᱨᱚᱰᱭᱩᱥᱟᱨ ᱟᱨ ᱱᱩᱠᱩ ᱦᱤᱨᱳ ᱟᱨ ᱦᱤᱨᱳᱭᱤᱱ ᱥᱮ ᱮᱠᱴᱚᱨ ᱮᱠᱴᱨᱮᱥ ᱵᱚᱱ ᱢᱮᱛᱟ ᱠᱚᱣᱟ, ᱱᱩᱠᱩ ᱟᱹᱰᱤ ᱢᱚᱡᱽ ᱠᱚ ᱠᱩᱨᱩᱢᱩᱴᱩ ᱟᱠᱟᱫᱟ ᱡᱮ ᱱᱚᱣᱟ ᱨᱮᱱᱟᱜ ᱠᱟᱹᱦᱱᱤ ᱩᱫᱩᱜ ᱥᱚᱫᱚᱨ ᱟᱵᱚᱱ ᱞᱟᱹᱜᱤᱫ᱾ ᱚᱱᱟ ᱟᱫᱷᱟᱨᱤᱛ ᱨᱮᱜᱮ ᱱᱤᱭᱟᱹ ᱯᱷᱤᱞᱢ ᱦᱚᱸ ᱵᱮᱱᱟᱣ ᱟᱠᱟᱱᱟ᱾ ᱵᱤᱥᱮᱥ ᱠᱟᱭᱛᱮ ᱱᱤᱭᱟᱹ ᱫᱚ ᱯᱷᱩᱴᱵᱚᱞ ᱞᱟᱵᱷᱟᱨ ᱠᱚ ᱞᱟᱹᱜᱤᱫ ᱟᱹᱰᱤ ᱢᱚᱡᱽ ᱯᱷᱤᱞᱢ ᱦᱩᱭᱩᱜ ᱠᱟᱱᱟ᱾ ᱧᱮᱧᱮᱞ ᱡᱟᱹᱨᱩᱲ ᱠᱟᱱᱟ, ᱡᱩᱫᱤ ᱵᱟᱯᱮ ᱧᱮᱞ ᱠᱟᱜ ᱠᱷᱟᱱ ᱧᱮᱞ ᱛᱟᱵᱚᱱ ᱯᱮ᱾ ᱱᱤᱭᱟᱹ ᱢᱩᱵᱷᱤ ᱫᱚ ᱞᱟᱜᱽᱵᱷᱟᱜᱽ 100 ᱴᱤ ᱮᱠᱴᱟᱨᱥ ᱠᱚ ᱠᱟᱹᱢᱤ ᱟᱠᱟᱫᱟ᱾ ᱚᱠᱚᱭ ᱫᱚ ᱟᱹᱰᱤ ᱟᱭᱢᱟ ᱨᱳᱞ ᱢᱮᱱᱟᱜᱼᱟ, ᱟᱹᱰᱤ ᱟᱭᱢᱟ ᱵᱷᱤᱲ ᱵᱷᱟᱲ ᱠᱚᱨᱮᱱᱟᱜ ᱦᱚᱸ ᱥᱤᱱ ᱢᱮᱱᱟᱜᱼᱟ᱾ ᱵᱤᱥᱮᱥ ᱠᱟᱭᱛᱮ ᱞᱤᱰ ᱮᱠᱴᱟᱨ ᱨᱩᱯ ᱨᱮᱫᱚ 14 ᱜᱚᱴᱮᱱ ᱮᱠᱴᱟᱨ ᱟᱨ ᱮᱠᱴᱨᱮᱥ ᱢᱮᱱᱟᱜ ᱠᱚᱣᱟ᱾ ᱱᱤᱭᱟᱹ ᱢᱩᱵᱷᱤ ᱫᱚ ᱡᱟᱹᱥᱛᱤ ᱠᱟᱭᱛᱮ ᱫᱩᱢᱠᱟ ᱨᱮᱱ ᱮᱠᱴᱟᱨ ᱟᱨ ᱮᱠᱴᱨᱮᱥ ᱵᱚᱱ ᱧᱮᱞ ᱧᱟᱢ ᱫᱟᱲᱮᱭᱟᱠᱚᱣᱟ᱾ ᱱᱤᱭᱟᱹ ᱢᱩᱵᱷᱤ ᱨᱮᱫᱚ ᱴᱳᱴᱟᱞ ᱯᱩᱱᱭᱟ ᱥᱮᱨᱮᱧ ᱢᱮᱱᱟᱜᱼᱟ ᱟᱨ ᱱᱤᱭᱟᱹ ᱨᱮ ᱟᱹᱰᱤ ᱢᱚᱡᱽ ᱢᱚᱡᱽ ᱥᱤᱝᱜᱟᱨ ᱢᱮᱱᱟᱜ ᱠᱚᱣᱟ᱾ ᱱᱚᱣᱟ ᱢᱩᱵᱷᱤ ᱨᱮ ᱟᱵᱚ ᱤᱱᱰᱟᱥᱴᱨᱤ ᱨᱮᱱ ᱥᱟᱱᱟᱢ ᱠᱷᱚᱱ ᱴᱚᱯ ᱴᱚᱯ ᱥᱤᱝᱜᱟᱨ ᱢᱮᱱᱟᱜ ᱠᱚᱣᱟ᱾ ᱡᱮᱭᱥᱮ ᱵᱚᱱ ᱢᱮᱱ ᱠᱮᱭᱟ, ᱯᱟᱹᱦᱤᱞᱟᱜ ᱱᱚᱢᱵᱚᱨ ᱨᱮ ᱢᱮᱱᱟᱭᱟ ᱥᱴᱤᱯᱷᱟᱱ ᱴᱩᱰᱩ, ᱫᱚᱥᱟᱨᱟᱜ ᱨᱮ ᱢᱮᱱᱟᱭᱟ ᱨᱟᱡᱩ ᱥᱚᱨᱮᱱ, ᱛᱮᱥᱟᱨᱟᱜ ᱨᱮ ᱢᱮᱱᱟᱭᱟ ᱠᱩᱢᱟᱨ ᱥᱟᱣᱚᱱ, ᱟᱨᱦᱚᱸ ᱢᱮᱱᱟᱭᱟ ᱥᱟᱩᱞ ᱵᱟᱥᱠᱮ᱾ ᱤᱫᱤᱧ ᱠᱟᱱ ᱥᱟᱺᱜᱤᱧ ᱫᱤᱥᱚᱢ ᱵᱚᱞ ᱮᱱᱮᱡ ᱪᱟᱞᱟᱜ ᱜᱮ ᱵᱟᱝ ᱢᱚᱱᱮᱧ ᱟᱢ ᱩᱭᱦᱟᱹᱨ ᱛᱮ᱾ ᱯᱷᱤᱢᱮᱞ ᱥᱤᱝᱜᱟᱨ ᱨᱩᱯ ᱨᱮᱫᱚ ᱵᱚᱱ ᱟᱸᱡᱚᱢ ᱫᱟᱲᱮᱭᱟᱠᱚᱣᱟ ᱠᱚᱞᱯᱚᱱᱟ, ᱜᱩᱰᱰᱤ ᱟᱨ ᱨᱩᱯᱟ᱾ ᱫᱩᱞᱟᱹᱲ ᱢᱟᱭᱟ ᱛᱚᱞᱮᱱᱟ ᱟᱢᱨᱮ, ᱛᱚᱞᱮᱱᱟ ᱟᱢᱨᱮ᱾ ᱜᱟᱛᱮ ᱠᱚ, ᱱᱚᱣᱟ ᱡᱤᱛᱠᱟᱹᱨ ᱢᱩᱵᱷᱤ ᱨᱮ ᱟᱵᱚ ᱥᱟᱱᱛᱟᱲᱤ ᱤᱱᱰᱟᱥᱴᱨᱤ ᱨᱮᱱ ᱴᱚᱯ ᱯᱷᱤᱢᱮᱞ ᱥᱤᱝᱜᱟᱨ ᱚᱠᱚᱭ ᱫᱚ ᱢᱚᱧᱡᱩ ᱢᱩᱨᱢᱩ ᱧᱩᱛᱩᱢ ᱛᱮᱵᱚᱱ ᱵᱟᱰᱟᱭ ᱠᱟᱫᱮ ᱛᱟᱦᱮᱸᱱ, ᱩᱱᱤ ᱦᱚᱸ ᱱᱚᱣᱟ ᱯᱷᱤᱞᱢ ᱨᱮ ᱥᱮᱨᱮᱧ ᱨᱮᱱᱟᱜ ᱢᱚᱠᱟᱭ ᱧᱟᱢ ᱞᱮᱫᱟ᱾ ᱱᱚᱣᱟ ᱡᱤᱛᱠᱟᱹᱨ ᱢᱩᱵᱷᱤ ᱟᱹᱣᱨᱤ ᱨᱤᱞᱤᱡᱚᱜ ᱨᱮᱜᱮ ᱢᱚᱧᱡᱩ ᱢᱩᱨᱢᱩᱣᱟᱜ ᱢᱤᱫᱴᱮᱱ ᱞᱟᱵᱷ ᱥᱴᱳᱨᱤ ᱵᱷᱤᱰᱤᱭᱳ ᱨᱤᱞᱤᱡᱽ ᱮᱱ ᱛᱟᱭᱟ᱾ ᱩᱱᱤ ᱫᱚ ᱟᱡᱨᱮᱱ ᱫᱤᱠᱩ ᱵᱚᱭᱯᱷᱨᱮᱱᱰ ᱥᱟᱞᱟᱜ ᱯᱩᱞᱤᱥ ᱞᱟᱭᱤᱱ ᱢᱚᱭᱫᱟᱱ ᱨᱮ ᱢᱟᱥᱛᱤᱭᱮᱫ ᱠᱟᱱ ᱛᱟᱦᱮᱱᱟ᱾ ᱱᱚᱣᱟ ᱠᱟᱛᱷᱟ ᱥᱳᱥᱟᱞ ᱢᱤᱰᱤᱭᱟ ᱨᱮ ᱯᱟᱥᱱᱟᱣ ᱮᱱ ᱠᱷᱟᱱ, ᱢᱮᱱᱮᱡᱟᱨ ᱴᱷᱮᱱ ᱠᱟᱛᱷᱟ ᱯᱟᱥᱱᱟᱣ ᱮᱱ ᱠᱷᱟᱱ, ᱩᱱᱠᱩ ᱫᱚ ᱱᱚᱣᱟ ᱪᱚᱞᱚᱱ ᱵᱟᱠᱚ ᱠᱩᱥᱤᱭᱟᱫᱟ᱾ ᱟᱨ ᱢᱚᱧᱡᱩ ᱢᱩᱨᱢᱩᱣᱟᱜ ᱥᱮᱨᱮᱧ ᱫᱚᱠᱚ ᱨᱤᱯᱞᱮᱥ ᱠᱮᱫ ᱛᱟᱭᱟ, ᱩᱱᱤᱭᱟᱜ ᱥᱮᱨᱮᱧ ᱫᱚᱠᱚ ᱵᱚᱱᱫ ᱠᱮᱫ ᱛᱟᱭᱟ ᱟᱨ ᱩᱱᱤᱭᱟᱜ ᱡᱟᱭᱜᱟ ᱨᱮ ᱮᱴᱟᱜ ᱥᱤᱝᱜᱟᱨ ᱠᱚ ᱥᱮᱨᱮᱧ ᱦᱚᱪᱚ ᱠᱮᱫᱮᱭᱟ᱾ ᱱᱚᱣᱟ ᱢᱩᱵᱷᱤ ᱨᱮ ᱯᱷᱤᱢᱮᱞ ᱥᱤᱝᱜᱟᱨ ᱨᱩᱯ ᱛᱮᱵᱚᱱ ᱟᱸᱡᱚᱢ ᱫᱟᱲᱮᱭᱟᱠᱚᱣᱟ ᱠᱚᱞᱯᱚᱱᱟ, ᱜᱩᱰᱰᱤ ᱦᱮᱢᱵᱨᱚᱢ ᱟᱨ ᱢᱮᱱᱟᱭᱟ ᱨᱩᱯᱟ᱾ ᱫᱩᱞᱟᱹᱲ ᱢᱟᱭᱟ ᱛᱚᱞᱮᱱᱟ ᱟᱢᱨᱮ, ᱛᱚᱞᱮᱱᱟ ᱟᱢᱨᱮ᱾ ᱱᱚᱣᱟ ᱯᱷᱤᱞᱢ ᱫᱚ ᱤᱱᱟᱹᱜ ᱢᱚᱡᱽ ᱠᱚ ᱥᱟᱡ ᱥᱟᱯᱲᱟᱣ ᱠᱟᱫᱟ᱾ ᱱᱚᱣᱟ ᱯᱷᱤᱞᱢ ᱧᱮᱞ ᱠᱟᱛᱮ ᱟᱵᱚ ᱥᱟᱱᱛᱟᱲ ᱦᱚᱯᱚᱱ, ᱟᱵᱚ ᱥᱟᱱᱛᱟᱲ ᱥᱚᱢᱟᱡᱽ ᱨᱮᱱ ᱭᱩᱣᱟ ᱟᱨ ᱭᱩᱵᱚᱛᱤ, ᱠᱚᱲᱟ ᱟᱨ ᱠᱩᱲᱤ ᱜᱤᱫᱽᱨᱟᱹ ᱟᱹᱰᱤ ᱢᱚᱡᱽ ᱟᱭᱢᱟ ᱞᱮᱠᱟᱱ ᱟᱹᱠᱤᱞ ᱟᱨ ᱟᱹᱰᱤ ᱟᱭᱢᱟ ᱞᱮᱠᱟᱱ ᱥᱤᱠᱷᱟᱹᱣᱱᱟ ᱠᱚ ᱧᱟᱢ ᱫᱟᱲᱮᱭᱟᱜᱼᱟ᱾ ᱱᱚᱣᱟ ᱢᱩᱵᱷᱤ ᱨᱮ ᱡᱟᱦᱟᱱ ᱜᱟᱞᱟᱛ ᱥᱤᱱ ᱵᱟᱹᱱᱩᱜᱼᱟ, ᱡᱟᱦᱟᱱ ᱵᱟᱹᱲᱤᱡ ᱥᱤᱱ ᱵᱟᱹᱱᱩᱜᱼᱟ᱾ ᱜᱷᱟᱨᱚᱸᱡᱽ ᱨᱮᱱ ᱜᱚᱜᱚ, ᱵᱟᱵᱟ, ᱵᱚᱭᱦᱟ, ᱢᱤᱥᱨᱟ ᱥᱟᱱᱟᱢ ᱫᱩᱲᱩᱵ ᱧᱟᱯᱟᱢ ᱠᱟᱛᱮ ᱵᱚᱱ ᱧᱮᱞ ᱫᱟᱲᱮᱭᱟᱜᱼᱟ, ᱡᱟᱦᱟᱱ ᱫᱤᱠᱠᱟᱛ ᱵᱟᱹᱱᱩᱜᱼᱟ ᱱᱤᱭᱟᱹ ᱢᱩᱵᱷᱤ ᱨᱮ, ᱡᱟᱦᱟᱱ ᱚᱱᱠᱟᱱ ᱜᱟᱞᱟᱛ ᱥᱤᱱ ᱵᱟᱹᱱᱩᱜᱼᱟ᱾ ᱱᱤᱭᱟᱹ ᱢᱩᱵᱷᱤ ᱫᱚ 2 ᱜᱷᱚᱱᱴᱟ 16 ᱢᱤᱱᱤᱴ ᱨᱮᱱᱟᱜ ᱠᱟᱱᱟ᱾ ᱥᱟᱱᱟᱢ ᱠᱷᱚᱱ ᱢᱩᱪᱟᱹᱫ ᱨᱮ ᱟᱯᱮ ᱤᱱᱴᱟᱨᱮᱥᱴᱤᱝ ᱯᱮ ᱵᱩᱡᱷᱟᱹᱣᱟ ᱱᱚᱣᱟ ᱵᱟᱰᱟᱭ ᱠᱟᱛᱮ ᱡᱮ ᱱᱚᱣᱟ ᱢᱩᱵᱷᱤ ᱨᱮ ᱚᱠᱟ ᱯᱚᱭᱥᱟ ᱠᱷᱚᱨᱪᱟᱣ ᱟᱠᱟᱱ, ᱱᱚᱣᱟ ᱢᱩᱵᱷᱤ ᱨᱮᱱᱟᱜ ᱴᱳᱴᱟᱞ ᱵᱟᱡᱮᱴ ᱫᱚ ᱦᱩᱭᱩᱜ ᱠᱟᱱᱟ 20 ᱞᱟᱠᱷ᱾ 20 ᱞᱟᱠᱷ ᱛᱮ ᱱᱤᱭᱟᱹ ᱵᱮᱱᱟᱣ ᱟᱠᱟᱱ ᱟᱵᱚᱣᱟᱜ ᱱᱚᱣᱟ ᱡᱤᱛᱠᱟᱹᱨ ᱢᱩᱵᱷᱤ ᱥᱟᱯᱳᱨᱴ ᱟᱵᱚᱱ᱾ ᱫᱩᱢᱠᱟ ᱨᱮ ᱪᱟᱹᱞᱩ ᱟᱠᱟᱱᱟ 1 ᱢᱟᱨᱪ 2024 ᱠᱷᱚᱱ᱾ ᱡᱩᱫᱤ ᱱᱚᱣᱟ ᱢᱩᱵᱷᱤ ᱵᱟᱯᱮ ᱧᱮᱞ ᱠᱟᱜ ᱠᱷᱟᱱ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱠᱚᱨᱮ ᱱᱚᱣᱟ ᱢᱩᱵᱷᱤ ᱜᱮ ᱟᱹᱰᱤ ᱟᱭᱢᱟ ᱯᱞᱮᱴᱯᱷᱚᱨᱢ ᱡᱮᱭᱥᱮ OTT platform ᱠᱚᱨᱮ ᱵᱚᱱ ᱧᱮᱞ ᱧᱟᱢ ᱫᱟᱲᱮᱭᱟᱜᱼᱟ᱾ ᱛᱚᱵᱮ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫᱟ ᱱᱤᱭᱟᱹ ᱢᱩᱵᱷᱤ ᱨᱮᱱᱟᱜ ᱨᱤᱵᱷᱤᱭᱩ ᱵᱟᱲᱟᱭ ᱠᱟᱛᱮ? ᱡᱩᱫᱤ ᱱᱚᱣᱟ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱜᱟᱛᱮ ᱠᱚ ᱤᱧ ᱵᱟᱨᱮ ᱨᱮ ᱟᱨᱦᱚᱸ ᱡᱟᱹᱥᱛᱤ ᱵᱟᱰᱟᱭ ᱥᱟᱱᱟᱭᱮᱫ ᱯᱮᱭᱟ, ᱛᱚᱵᱮ ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ᱾ ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱤᱧᱟᱹᱜ ᱟᱜᱽᱞᱟ ᱵᱷᱤᱰᱤᱭᱳ ᱦᱟᱹᱵᱤᱡ᱾ ᱡᱩᱫᱤ ᱤᱧᱟᱹᱜ ᱪᱮᱱᱮᱞ ᱨᱮ ᱱᱟᱣᱟ ᱜᱮᱯᱮ ᱦᱮᱡ ᱠᱟᱱᱟ ᱟᱨ ᱵᱟᱯᱮ ᱥᱟᱵᱥᱠᱨᱟᱭᱤᱵ ᱠᱟᱫᱟ, ᱛᱚᱵᱮ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱟᱢ ᱫᱟᱲᱮᱭᱟᱜ᱾ ᱟᱨ ᱡᱟᱹᱥᱛᱤ ᱪᱮᱫ ᱤᱧ ᱨᱚᱲᱟ, ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾